ᱡᱮ ᱥᱮᱫᱟᱭ ᱡᱩᱜᱽ ᱠᱷᱚᱱ ᱜᱮᱸᱫᱟ ᱞᱩᱜᱽᱲᱤ ᱦᱚᱲᱢᱚ ᱨᱮ ᱵᱟᱝ ᱛᱟᱦᱮᱸ ᱠᱟᱱ ᱛᱟᱠᱚᱣᱟ᱾ ᱩᱱ ᱚᱠᱛᱚ ᱠᱷᱚᱱ ᱯᱨᱤᱛᱷᱤᱵᱤ ᱥᱤᱨᱡᱚᱱ ᱠᱷᱚᱱ ᱜᱮ ᱡᱟᱦᱟᱸ ᱟᱵᱚᱨᱮᱱ ᱦᱟᱸᱥ ᱦᱟᱸᱥᱟᱹᱞᱤ ᱪᱮᱬᱮ ᱯᱚᱨ ᱜᱮ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱯᱟᱹᱦᱤᱞ ᱢᱟᱹᱱᱢᱤ ᱠᱤᱱ ᱦᱩᱭᱮᱱ, ᱚᱱᱟ ᱯᱚᱨ ᱠᱷᱚᱱ ᱜᱮ ᱟᱵᱚᱣᱟᱜ ᱵᱚᱥ ᱵᱩᱫᱟᱹ ᱠᱚ ᱥᱮᱴᱮᱨᱮᱱ ᱛᱟᱵᱚᱱ ᱟᱵᱚ ᱱᱤᱭᱟᱹ ᱵᱷᱟᱨᱚᱛ ᱫᱤᱥᱚᱢ᱾ ᱚᱱᱟ ᱚᱠᱛᱚ ᱨᱮᱱᱟᱝ ᱡᱟᱦᱟᱸ ᱥᱟᱶᱦᱮᱫ, ᱚᱱᱟ ᱥᱟᱶᱦᱮᱫ ᱫᱚ ᱵᱟᱝ ᱯᱨᱮᱠᱴᱤᱠᱮᱞᱤ ᱛᱟᱦᱮᱸ ᱠᱟᱱᱟ᱾ ᱚᱱᱟ ᱯᱨᱮᱠᱴᱤᱠᱮᱞᱤ ᱥᱟᱶᱦᱮᱫ ᱜᱮ ᱱᱤᱛᱚᱝ ᱫᱚ ᱟᱵᱚᱣᱟᱜ ᱛᱷᱩᱛᱤ ᱠᱷᱚᱱ ᱯᱩᱛᱷᱤ ᱨᱮ ᱦᱮᱡ ᱮᱱ ᱛᱟᱵᱚᱱᱟ᱾ ᱰᱚᱠᱴᱚᱨ ᱡᱚᱞᱚᱫᱷᱚᱨ ᱠᱚᱨᱢᱚᱠᱟᱨ, ᱱᱟᱨᱟᱭᱚᱱ ᱪᱚᱱᱫᱨᱚ ᱢᱩᱨᱢᱩ, ᱯᱨᱚᱯᱷᱮᱥᱚᱨ ᱥᱚᱢᱚᱨ ᱢᱩᱨᱢᱩ, ᱡᱚᱛᱚ ᱜᱮᱠᱚ ᱢᱮᱱ ᱠᱟᱫᱟ ᱢᱤᱥᱚᱱᱟᱨᱤ ᱨᱮᱱᱟᱜ ᱢᱤᱫᱴᱮᱱ ᱮᱱᱮᱢ ᱢᱮᱱᱟᱜ ᱛᱟᱠᱚᱣᱟ᱾ ᱢᱮᱱᱠᱷᱟᱱ ᱯᱨᱟᱥᱚᱝᱜᱤᱠᱚᱛᱟ ᱡᱟᱦᱟᱸ ᱠᱚᱞᱮᱱᱫᱨᱚᱱᱟᱛᱷ ᱵᱟᱹᱵᱩᱭ ᱡᱮᱴᱟ ᱢᱮᱱ ᱠᱮᱫ, ᱩᱱᱠᱩᱣᱟᱜ ᱮᱱᱮᱢ ᱡᱟᱦᱟᱸ ᱯᱟᱹᱦᱤᱞ ᱡᱟᱦᱟᱸ ᱥᱚᱝᱵᱟᱫ ᱠᱚ ᱮᱢ ᱞᱮᱫᱟ, ᱚᱱᱟ ᱫᱚ ᱦᱚᱲ ᱦᱚᱯᱚᱱ ᱨᱮᱱ ᱯᱤᱲᱟ᱾ ᱚᱠᱚᱭ ᱚᱱᱟ ᱠᱚ ᱯᱚᱨᱤᱪᱟᱞᱚᱱᱟᱭᱮᱫ ᱛᱟᱦᱮᱱᱟ ᱩᱱ ᱚᱠᱛᱚ ᱨᱮᱱᱟᱜ ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱥᱟᱶᱦᱮᱫ, ᱩᱱᱠᱩ ᱫᱚ ᱟᱵᱚᱨᱮᱱ ᱯᱤᱲᱟ ᱠᱟᱱᱟ ᱠᱚ᱾ ᱯᱨᱟᱥᱚᱝᱜᱤᱠᱚᱛᱟᱧ ᱢᱮᱱ ᱞᱟᱹᱜᱤᱫᱚᱜ ᱠᱟᱱᱟ, ᱡᱷᱟᱲᱠᱷᱚᱸᱰ ᱨᱮᱱᱟᱜ ᱯᱨᱚᱯᱷᱮᱥᱚᱨ ᱨᱚᱡᱽᱱᱤᱛ ᱢᱩᱨᱢᱩ, ᱡᱟᱦᱟᱸ ᱮᱠᱷᱚᱱᱳ ᱯᱚᱨᱡᱚᱱᱛᱚ ᱩᱱᱤ ᱢᱮᱱᱫᱟ ᱚᱞᱪᱤᱠᱤ ᱤᱫᱤ ᱠᱟᱛᱮ, ᱮᱠᱷᱚᱱᱳ ᱯᱚᱨᱡᱚᱱᱛᱚ ᱩᱱᱠᱩ ᱠᱚ ᱢᱮᱱᱫᱟ ᱟᱫᱚ ᱨᱳᱢᱟᱱ ᱛᱮ, ᱮᱠᱷᱟᱱ ᱠᱚ ᱢᱮᱱᱫᱟ ᱫᱮᱵᱽᱱᱟᱜᱚᱨᱤ ᱛᱮ᱾ ᱱᱤᱭᱟᱹ ᱠᱚᱫᱚ ᱚᱠᱟ ᱞᱮᱠᱟᱱ ᱯᱨᱟᱥᱚᱝᱜᱤᱠᱚᱛᱟ ᱠᱟᱱᱟ? ᱱᱤᱭᱟᱹ ᱠᱚᱦᱚᱸ ᱚᱞ ᱦᱩᱭᱩᱜ ᱛᱟᱵᱚᱱᱟ᱾ ᱱᱩᱠᱩ ᱫᱚ ᱨᱟᱡᱽᱟᱹᱨᱤ ᱥᱮ ᱵᱮᱵᱽᱥᱟ ᱟᱹᱨᱤ ᱥᱮ ᱮᱴᱟᱜ ᱟᱹᱨᱤ ᱞᱮᱠᱟᱱ ᱢᱟᱱᱮ ᱢᱟᱹᱱᱢᱤ ᱫᱚᱠᱚ ᱵᱟᱝ ᱠᱟᱱᱟ᱾ ᱱᱩᱠᱩ ᱫᱚ ᱱᱤᱨᱚᱵ ᱨᱮ ᱩᱱᱠᱩᱣᱟᱜ ᱠᱟᱹᱢᱤ ᱠᱚ ᱞᱟᱜᱟ ᱤᱫᱤᱭᱟ᱾ ᱱᱚᱝᱠᱟ ᱵᱚᱞᱮ ᱚᱞ ᱦᱩᱭᱩᱜ ᱛᱟᱵᱚᱱᱟ, ᱡᱟᱦᱟᱸ ᱨᱚᱵᱤᱱᱫᱨᱚᱱᱟᱛᱷ ᱴᱷᱟᱠᱩᱨ, ᱱᱚᱡᱨᱩᱞ ᱱᱚᱝᱠᱟ ᱠᱚ ᱚᱞ ᱞᱮᱫᱟ, ᱡᱟᱦᱟᱸ ᱫᱚ ᱵᱷᱟᱨᱚᱛ ᱫᱤᱥᱚᱢ ᱟᱵᱚ ᱯᱚᱨᱟᱫᱷᱤᱱ ᱵᱚᱱ ᱛᱟᱦᱮᱸ ᱠᱟᱱᱟ᱾ ᱱᱤᱭᱟᱹ ᱯᱚᱨᱟᱫᱷᱤᱱ ᱫᱤᱥᱚᱢ ᱨᱮ ᱮᱢᱚᱱ ᱢᱤᱫᱴᱮᱱ ᱟᱵᱚ ᱚᱱᱚᱞ ᱥᱟᱨ ᱛᱮᱵᱚᱱ ᱜᱟᱜ ᱜᱟᱵᱟᱱᱟ, ᱟᱵᱚ ᱥᱟᱱᱛᱟᱞ ᱥᱚᱢᱟᱡᱽ ᱨᱮᱱᱟᱝ ᱡᱟᱹᱛᱤ ᱥᱚᱛᱛᱟ, ᱞᱟᱭ ᱞᱟᱠᱪᱟᱨ, ᱥᱟᱶᱦᱮᱫ ᱵᱟᱧᱪᱟᱣ ᱛᱟᱦᱮᱱᱟ, ᱱᱚᱝᱠᱟᱱ ᱜᱟᱜ ᱜᱟᱵᱟᱱ ᱟᱵᱚ ᱛᱮᱭᱟᱨ ᱦᱩᱭᱩᱜ ᱛᱟᱵᱚᱱᱟ᱾ ᱚᱠᱚᱭ ᱛᱤᱱ ᱥᱚᱢᱚᱭ ᱮᱢ ᱠᱟᱱᱟ ᱵᱟᱭ ᱮᱢ ᱠᱟᱱᱟ, ᱚᱱᱟ ᱫᱚ ᱵᱚᱭᱦᱟ ᱵᱟᱵᱚᱱ ᱧᱮᱞᱟ᱾ ᱛᱤᱦᱤᱧ ᱱᱤᱛᱚᱝ ᱥᱟᱹᱨᱤ ᱠᱟᱛᱷᱟ ᱢᱮᱢᱮᱱ ᱛᱮᱵᱚᱱ ᱵᱚᱛᱚᱨᱚᱜ ᱠᱟᱱᱟ᱾ Welcome back to Santhali Thought. Santali ᱡᱟᱦᱟᱸ ᱯᱟᱹᱨᱥᱤ ᱨᱮᱱᱟᱝ ᱡᱟᱦᱟᱸ ᱠᱚ ᱢᱮᱱ ᱦᱚᱪᱚᱭᱮᱫ ᱛᱟᱵᱚᱱᱟ ᱵᱤᱵᱚᱨᱛᱚᱱ, ᱵᱤᱵᱚᱨᱛᱚᱱ ᱫᱚ ᱡᱮᱴᱟ ᱠᱚ ᱢᱮᱱ ᱦᱚᱪᱚᱭᱮᱫ ᱛᱟᱵᱚᱱᱟ ᱟᱵᱚᱨᱮᱱ ᱡᱮ ᱥᱮᱫᱟᱭ ᱡᱩᱜᱽ ᱠᱷᱚᱱ ᱡᱟᱦᱟᱸ ᱟᱵᱚ ᱢᱟᱹᱱᱢᱤ ᱥᱮ ᱦᱚᱲ ᱦᱚᱯᱚᱱ ᱜᱮᱸᱫᱟ ᱞᱩᱜᱽᱲᱤ ᱦᱚᱲᱢᱚ ᱨᱮ ᱵᱟᱝ ᱛᱟᱦᱮᱸ ᱠᱟᱱ ᱛᱟᱠᱚᱣᱟ, ᱩᱱ ᱚᱠᱛᱚ ᱠᱷᱚᱱ ᱡᱟᱦᱟᱸ ᱫᱚ ᱯᱨᱤᱛᱷᱤᱵᱤ ᱥᱤᱨᱡᱚᱱ ᱠᱷᱚᱱ ᱜᱮ ᱡᱟᱦᱟᱸ ᱟᱵᱚᱨᱮᱱ ᱦᱟᱸᱥ ᱦᱟᱸᱥᱟᱹᱞᱤ ᱪᱮᱬᱮ ᱯᱚᱨ ᱜᱮ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱯᱟᱹᱦᱤᱞ ᱢᱟᱹᱱᱢᱤ ᱠᱤᱱ ᱦᱩᱭᱮᱱ, ᱚᱱᱟ ᱯᱚᱨ ᱠᱷᱚᱱ ᱜᱮ ᱟᱵᱚᱣᱟᱜ ᱵᱚᱥ ᱵᱩᱫᱟᱹ ᱠᱚ ᱥᱮᱴᱮᱨᱮᱱ ᱛᱟᱵᱚᱱ᱾ ᱟᱵᱚ ᱱᱤᱭᱟᱹ ᱵᱷᱟᱨᱚᱛ ᱫᱤᱥᱚᱢ ᱯᱷᱩᱨᱜᱟᱹᱞ ᱞᱟᱦᱟ ᱫᱷᱟᱹᱨᱤᱡ ᱨᱮᱱᱟᱜ ᱢᱤᱫᱴᱮᱱ ᱱᱟᱜᱟᱢ, ᱟᱵᱚᱣᱟᱜ ᱥᱟᱶᱦᱮᱫ ᱟᱨ ᱚᱱᱟ ᱛᱟᱞᱟᱢᱟᱞᱟ ᱨᱮᱱᱟᱜ ᱢᱤᱫᱴᱮᱱ ᱱᱟᱜᱟᱢ ᱟᱨ ᱵᱚᱨᱛᱚᱢᱟᱱ ᱡᱟᱦᱟᱸ ᱱᱤᱛᱚᱜ ᱨᱮᱞᱤᱵᱷᱮᱱᱥ ᱥᱮ ᱠᱚᱱᱴᱮᱢᱯᱚᱨᱟᱨᱤ ᱠᱚ ᱢᱮᱛᱟᱜ ᱠᱟᱱᱟ, ᱢᱟᱱᱮ ᱥᱚᱢᱚᱥᱟᱢᱚᱭᱤᱠ ᱟᱨ ᱱᱚᱜᱼᱚᱭ ᱯᱨᱟᱥᱚᱝᱜᱤᱠᱚᱛᱟ, ᱱᱤᱭᱟᱹ ᱨᱮᱱᱟᱜ ᱡᱟᱦᱟᱸ ᱟᱵᱚ ᱠᱚ ᱞᱟᱹᱭ ᱥᱚᱫᱚᱨ ᱠᱮᱫ ᱛᱟᱵᱚᱱᱟ, ᱯᱮᱯᱟᱨᱥ ᱠᱚ ᱮᱢ ᱠᱮᱫᱟ, ᱟᱹᱰᱤ ᱡᱚᱛᱷᱟᱛ ᱠᱚ ᱮᱢ ᱠᱟᱫ ᱛᱟᱵᱚᱱᱟ᱾ ᱢᱮᱱᱠᱷᱟᱱ ᱥᱮᱫᱟᱭ ᱢᱤᱫ ᱨᱚᱠᱚᱢ ᱛᱟᱦᱮᱸ ᱠᱟᱱᱟ, ᱜᱟᱢ ᱠᱩᱫᱩᱢ ᱠᱟᱹᱦᱱᱤ ᱡᱷᱟᱹᱨᱱᱤ ᱢᱟᱱᱛᱟᱨ, ᱥᱚᱨᱦᱟᱭ, ᱥᱟᱠᱨᱟᱛ, ᱟᱵᱚᱣᱟᱜ ᱢᱟᱜ ᱢᱚᱬᱮ, ᱚᱱᱟ ᱚᱠᱛᱚ ᱨᱮᱱᱟᱝ ᱡᱟᱦᱟᱸ ᱥᱟᱶᱦᱮᱫ, ᱚᱱᱟ ᱥᱟᱶᱦᱮᱫ ᱫᱚ ᱟᱵᱚᱣᱟᱜ ᱯᱨᱮᱠᱴᱤᱠᱮᱞᱤ ᱛᱟᱦᱮᱸ ᱠᱟᱱᱟ᱾ ᱚᱱᱟ ᱯᱨᱮᱠᱴᱤᱠᱮᱞᱤ ᱥᱟᱶᱦᱮᱫ ᱜᱮ ᱱᱤ ᱠᱟᱞᱪᱟᱨᱟᱞ ᱜᱮ ᱥᱮ ᱡᱮ ᱞᱤᱴᱟᱨᱮᱪᱟᱨ ᱜᱮ ᱱᱤᱛᱚᱝ ᱫᱚ ᱟᱵᱚᱣᱟᱜ ᱛᱷᱩᱛᱤ ᱠᱷᱚᱱ ᱯᱩᱛᱷᱤ ᱨᱮ ᱦᱮᱡ ᱮᱱ ᱛᱟᱵᱚᱱᱟ᱾ ᱦᱮᱡ ᱯᱚᱨ ᱱᱤᱛᱚᱝ ᱡᱟᱦᱟᱸ ᱟᱵᱚᱣᱟᱜ ᱧᱮᱞᱚᱜ ᱠᱟᱱᱟ, ᱡᱟᱦᱟᱸ ᱱᱚᱰᱮ ᱥᱟᱛᱟᱢ ᱨᱮᱧ ᱧᱮᱞ ᱠᱮᱫᱟ, ᱠᱤᱪᱷᱩ ᱟᱵᱚᱨᱮᱱ ᱱᱩᱭ ᱡᱚᱞᱚᱫᱷᱚᱨ ᱵᱟᱹᱵᱩ, ᱰᱚᱠᱴᱚᱨ ᱡᱚᱞᱚᱫᱷᱚᱨ ᱠᱚᱨᱢᱚᱠᱟᱨ ᱟᱨ ᱱᱟᱨᱟᱭᱚᱱ ᱪᱚᱱᱫᱨᱚ ᱢᱩᱨᱢᱩ ᱟᱨ ᱯᱨᱚᱯᱷᱮᱥᱚᱨ ᱥᱚᱢᱚᱨ ᱢᱩᱨᱢᱩ, ᱡᱚᱛᱚ ᱜᱮᱠᱚ ᱢᱮᱱ ᱠᱟᱫᱟ ᱢᱤᱥᱚᱱᱟᱨᱤ ᱨᱮᱱᱟᱜ ᱢᱤᱫᱴᱮᱱ ᱮᱱᱮᱢ ᱢᱮᱱᱟᱜ ᱛᱟᱠᱚᱣᱟ᱾ ᱚᱵᱚᱥᱥᱳᱭ ᱜᱮ ᱢᱮᱱᱟᱜ ᱛᱟᱵᱚᱱᱟ᱾ ᱢᱮᱱᱠᱷᱟᱱ ᱯᱨᱟᱥᱚᱝᱜᱤᱠᱚᱛᱟ ᱡᱟᱦᱟᱸ ᱠᱚᱞᱞᱮᱱᱫᱨᱚᱱᱟᱛᱷ ᱵᱟᱹᱵᱩ ᱡᱮᱴᱟ ᱢᱮᱱ ᱠᱮᱫ, ᱜᱚᱢᱠᱮ ᱞᱟᱹᱭ ᱠᱮᱫ, ᱩᱱᱠᱩᱣᱟᱜ ᱮᱱᱮᱢ ᱡᱟᱦᱟᱸ ᱯᱟᱹᱦᱤᱞ ᱡᱟᱦᱟᱸ ᱥᱚᱝᱵᱟᱫ ᱠᱚ ᱮᱢ ᱞᱮᱫᱟ, ᱚᱱᱟ ᱫᱚ ᱦᱚᱲ ᱦᱚᱯᱚᱱ ᱨᱮᱱ ᱯᱤᱲᱟ᱾ ᱛᱟᱦᱞᱮ ᱚᱠᱚᱭ ᱚᱱᱟ ᱠᱚ ᱯᱚᱨᱤᱪᱟᱞᱚᱱᱟᱭᱮᱫ ᱛᱟᱦᱮᱱᱟ ᱩᱱ ᱚᱠᱛᱚ ᱨᱮᱱᱟᱜ ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱥᱟᱶᱦᱮᱫ? ᱩᱱᱠᱩ ᱫᱚ ᱟᱵᱚᱨᱮᱱ ᱯᱤᱲᱟ ᱠᱟᱱᱟ ᱠᱚ᱾ ᱛᱟᱦᱞᱮ ᱱᱤᱛᱚᱝ ᱵᱚᱨᱛᱚᱢᱟᱱ ᱡᱩᱜᱽ ᱨᱮ, ᱵᱚᱨᱛᱚᱢᱟᱱ ᱱᱤᱛᱚᱝ ᱤᱧ ᱧᱮᱞ ᱧᱟᱢ ᱮᱫᱟ ᱱᱤᱭᱟᱹ ᱜᱮ, ᱟᱵᱚᱨᱮᱱ ᱢᱟᱱᱚᱛᱟᱱ ᱯᱨᱚᱯᱷᱮᱥᱚᱨ ᱥᱨᱤᱯᱚᱛᱤ ᱴᱩᱰᱩ, ᱵᱚᱨᱛᱚᱢᱟᱱ ᱥᱚᱢᱟᱡᱽ ᱨᱮᱱᱟᱜ ᱡᱟᱦᱟᱸ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱟᱵᱚᱣᱟᱜ ᱥᱟᱱᱛᱟᱲᱤ ᱚᱞᱪᱤᱠᱤ ᱛᱮ ᱪᱷᱟᱯᱟ ᱥᱚᱫᱚᱨ ᱠᱟᱛᱮ ᱱᱚᱜᱼᱚᱭ ᱡᱮ ᱢᱤᱫᱴᱮᱱ ᱵᱤᱵᱚᱨᱛᱚᱱ ᱟᱹᱜᱩᱭᱮᱫ, ᱱᱤᱭᱟᱹ ᱠᱟᱱ ᱜᱮᱭᱟ ᱟᱹᱰᱤ ᱞᱟᱹᱴᱩ ᱢᱤᱫᱴᱮᱱ ᱢᱟᱨᱟᱝ ᱠᱟᱛᱷᱟ᱾ ᱱᱚᱝᱠᱟ ᱵᱚᱞᱮ ᱚᱞ ᱦᱩᱭᱩᱜ ᱛᱟᱵᱚᱱᱟ, ᱡᱟ ᱨᱚᱵᱤᱱᱫᱨᱚᱱᱟᱛᱷ ᱴᱷᱟᱠᱩᱨ, ᱱᱚᱡᱨᱩᱞ ᱱᱚᱝᱠᱟ ᱠᱚ ᱚᱞ ᱞᱮᱫᱟ, ᱡᱟ ᱫᱚ ᱵᱷᱟᱨᱚᱛ ᱫᱤᱥᱚᱢ ᱟᱵᱚ ᱯᱚᱨᱟᱫᱷᱤᱱ ᱵᱚᱱ ᱛᱟᱦᱮᱸ ᱠᱟᱱᱟ᱾ ᱱᱤᱭᱟᱹ ᱯᱚᱨᱟᱫᱷᱤᱱ ᱫᱤᱥᱚᱢ ᱨᱮ ᱮᱢᱚᱱ ᱢᱤᱫᱴᱮᱱ ᱟᱵᱚ ᱚᱱᱚᱞ ᱥᱟᱨ ᱛᱮᱵᱚᱱ ᱜᱟᱜ ᱜᱟᱵᱟᱱᱟ, ᱟᱵᱚ ᱥᱟᱱᱛᱟᱞ ᱥᱚᱢᱟᱡᱽ ᱨᱮᱱᱟᱝ ᱡᱟᱹᱛᱤ ᱥᱚᱛᱛᱟ, ᱞᱟᱭ ᱞᱟᱠᱪᱟᱨ, ᱥᱟᱶᱦᱮᱫ ᱵᱟᱧᱪᱟᱣ ᱛᱟᱦᱮᱱᱟ, ᱱᱚᱝᱠᱟᱱ ᱜᱟᱜ ᱜᱟᱵᱟᱱ ᱟᱵᱚ ᱛᱮᱭᱟᱨ ᱦᱩᱭᱩᱜ ᱛᱟᱵᱚᱱᱟ᱾ ᱚᱠᱚᱭ ᱛᱤᱱ ᱥᱚᱢᱚᱭ ᱮᱢ ᱠᱟᱱᱟ ᱵᱟᱭ ᱮᱢ ᱠᱟᱱᱟ, ᱚᱱᱟ ᱫᱚ ᱵᱚᱭᱦᱟ ᱵᱟᱵᱚᱱ ᱧᱮᱞᱟ᱾ ᱛᱤᱦᱤᱧ ᱱᱤᱛᱚᱝ ᱥᱟᱹᱨᱤ ᱠᱟᱛᱷᱟ ᱢᱮᱢᱮᱱ ᱛᱮᱵᱚᱱ ᱵᱚᱛᱚᱨᱚᱜ ᱠᱟᱱᱟ᱾ ᱱᱤᱛᱚᱝ ᱯᱨᱟᱥᱚᱝᱜᱤᱠᱚᱛᱟ ᱢᱮᱢᱮᱱ ᱛᱮᱜᱮ ᱦᱩᱭᱩᱜ ᱛᱟᱵᱚᱱᱟ᱾ ᱛᱤᱦᱤᱧ ᱚᱠᱚᱭ ᱠᱚ ᱱᱤᱭᱟᱹ ᱟᱵᱚᱣᱟᱜ ᱥᱚᱨᱠᱟᱨ ᱨᱮᱱᱟᱜ ᱟᱣᱛᱟᱱ ᱨᱮ ᱟᱵᱚᱨᱮᱱ ᱡᱮ ᱰᱮᱞᱤᱜᱮᱴ ᱥᱮ ᱯᱨᱚᱛᱤᱱᱤᱫᱷᱤ ᱞᱮᱠᱟ ᱛᱮᱵᱚᱱ ᱠᱩᱞᱮᱫ ᱠᱚᱣᱟ, ᱟᱵᱚᱣᱟᱜ ᱥᱟᱶᱦᱮᱫ ᱦᱟᱨᱟ ᱵᱩᱨᱩ ᱞᱟᱹᱜᱤᱫ ᱛᱮ ᱢᱤᱫᱴᱮᱱ ᱡᱟᱭᱜᱟ ᱨᱮ ᱱᱤᱭᱟᱹ ᱫᱷᱟᱹᱨᱛᱤ ᱱᱟᱹᱲᱤ ᱨᱮ ᱦᱟᱨᱟ ᱵᱩᱨᱩ ᱞᱟᱹᱜᱤᱫ ᱩᱱᱠᱩ ᱠᱚ ᱟᱵᱚᱨᱮᱱ ᱞᱟᱹᱣᱲᱤᱭᱟᱹ ᱠᱚᱜᱮ ᱟᱵᱚᱣᱟᱜ ᱡᱟᱦᱟᱸ ᱥᱟᱱᱛᱟᱞᱤ ᱯᱟᱹᱨᱥᱤ ᱥᱮ ᱥᱟᱱᱛᱟᱞᱤ ᱚᱞᱚᱜ ᱯᱟᱲᱦᱟᱣ ᱨᱮᱱᱟᱝ ᱞᱟᱦᱟᱱᱛᱤ ᱨᱮᱱᱟᱝ ᱠᱟᱛᱷᱟ ᱩᱱᱠᱩ ᱥᱚᱴᱷᱤᱠ ᱡᱟᱭᱜᱟ ᱨᱮ ᱵᱟᱠᱚ ᱢᱮᱱᱮᱫ ᱛᱟᱵᱚᱱᱟ᱾ ᱱᱤᱭᱟᱹ ᱠᱚ ᱩᱭᱦᱟᱹᱨ ᱦᱩᱭᱩᱜ ᱛᱟᱵᱚᱱᱟ᱾ ᱱᱚᱝᱠᱟᱱ ᱵᱚᱱ ᱚᱞ ᱢᱟ ᱵᱟᱲᱮ ᱟᱵᱚ ᱚᱠᱚᱭ ᱠᱚ ᱟᱵᱚᱣᱟᱜ ᱥᱟᱶᱛᱟ ᱨᱮᱱᱟᱝ ᱥᱟᱶᱦᱮᱫ ᱨᱮ, ᱞᱟᱠᱪᱟᱨ ᱨᱮ ᱵᱟᱠᱚ ᱠᱟᱹᱢᱤᱭᱮᱫ ᱛᱟᱵᱚᱱᱟ, ᱩᱱᱠᱩ ᱚᱱᱚᱞ ᱛᱮᱜᱮ ᱩᱱᱠᱩ ᱵᱚᱱ ᱚᱞ ᱯᱷᱮᱰ ᱠᱚᱣᱟ᱾ ᱟᱨ ᱟᱵᱚᱣᱟᱜ ᱡᱟᱦᱟᱸ ᱥᱟᱱᱛᱟᱞ ᱥᱚᱢᱟᱡᱽ ᱨᱮᱱᱟᱝ ᱯᱟᱹᱨᱥᱤ ᱥᱟᱶᱦᱮᱫ ᱟᱵᱚᱱ ᱦᱟᱨᱟ ᱵᱩᱨᱩᱭᱟ᱾ ᱥᱮᱥ ᱨᱮ ᱢᱤᱫᱴᱮᱱ ᱠᱟᱛᱷᱟ ᱜᱮ, ᱡᱟᱹᱥᱛᱤ ᱠᱟᱛᱷᱟ ᱵᱟᱹᱧ ᱢᱮᱱᱟ, ᱡᱟᱦᱟᱸ ᱫᱚ ᱱᱤᱛᱚᱝ ᱟᱵᱚᱣᱟᱜ ᱦᱟᱫᱚᱥ ᱨᱮᱱᱟᱝ ᱥᱮ ᱫᱷᱟᱫᱚᱥ ᱨᱮᱱᱟᱝ ᱠᱟᱛᱷᱟ ᱦᱚᱸ ᱵᱟᱹᱱᱩᱜ ᱛᱟᱵᱚᱱᱟ᱾ ᱟᱵᱚᱣᱟᱜ ᱥᱟᱱᱛᱟᱞᱤ ᱯᱟᱹᱨᱥᱤ ᱚᱞᱪᱤᱠᱤ ᱱᱚᱜᱼᱚᱭ ᱮᱠᱷᱚᱱᱳ ᱯᱚᱨᱡᱚᱱᱛᱚ ᱱᱤᱛᱚᱝ ᱯᱨᱟᱥᱚᱝᱜᱤᱠᱚᱛᱟᱧ ᱢᱮᱱ ᱞᱟᱹᱜᱤᱫᱚᱜ ᱠᱟᱱᱟ, ᱡᱷᱟᱲᱠᱷᱚᱸᱰ ᱨᱮᱱᱟᱝ ᱯᱨᱚᱯᱷᱮᱥᱚᱨ ᱨᱚᱡᱽᱱᱤᱛ ᱢᱩᱨᱢᱩ, ᱡᱟᱦᱟᱸ ᱮᱠᱷᱚᱱᱳ ᱯᱚᱨᱡᱚᱱᱛᱚ ᱩᱱᱤ ᱢᱮᱱᱫᱟ ᱚᱞᱪᱤᱠᱤ ᱤᱫᱤ ᱠᱟᱛᱮ ᱮᱠᱷᱚᱱᱳ ᱯᱚᱨᱡᱚᱱᱛᱚ ᱩᱱᱠᱩ ᱠᱚ ᱢᱮᱱᱫᱟ ᱟᱫᱚ ᱨᱳᱢᱟᱱ ᱛᱮ, ᱮᱠᱷᱟᱱ ᱠᱚ ᱢᱮᱱᱫᱟ ᱫᱮᱵᱽᱱᱟᱜᱚᱨᱤ ᱛᱮ᱾ ᱱᱤᱭᱟᱹ ᱠᱚᱫᱚ ᱚᱠᱟ ᱞᱮᱠᱟᱱ ᱯᱨᱟᱥᱚᱝᱜᱤᱠᱚᱛᱟ ᱠᱟᱱᱟ? ᱱᱤᱭᱟᱹ ᱠᱚ ᱚᱞ ᱦᱩᱭᱩᱜ ᱛᱟᱵᱚᱱᱟ᱾ ᱚᱱᱚᱞᱤᱭᱟᱹ ᱠᱚᱣᱟᱜ ᱮᱢᱚᱱ ᱫᱟᱲᱮ ᱢᱮᱱᱟᱜᱼᱟ, ᱡᱟᱦᱟᱸ ᱫᱚ ᱱᱩᱠᱩ ᱫᱚ ᱨᱟᱡᱽᱟᱹᱨᱤ ᱥᱮ ᱵᱮᱵᱽᱥᱟ ᱟᱹᱨᱤ ᱥᱮ ᱮᱴᱟᱜ ᱟᱹᱨᱤ ᱞᱮᱠᱟᱱ ᱢᱟᱱᱮ ᱢᱟᱹᱱᱢᱤ ᱫᱚᱠᱚ ᱵᱟᱝ ᱠᱟᱱᱟ᱾ ᱱᱩᱠᱩ ᱫᱚ ᱱᱤᱨᱚᱵ ᱨᱮ ᱩᱱᱠᱩᱣᱟᱜ ᱠᱟᱹᱢᱤ ᱠᱚ ᱞᱟᱜᱟ ᱤᱫᱤᱭᱟ ᱟᱨ ᱮᱜᱮᱱ ᱵᱟᱭ ᱮᱜᱮᱱ ᱩᱱᱠᱩᱣᱟᱜ ᱚᱱᱚᱞ ᱥᱟᱨ ᱠᱚ ᱛᱮᱨᱟᱝᱟ᱾ ᱛᱮᱨᱟᱝ ᱠᱟᱛᱮ ᱟᱵᱚ ᱵᱚᱱ ᱡᱤᱛᱠᱟᱹᱨᱚᱜᱼᱟ᱾ ᱠᱟᱛᱷᱟ ᱫᱚ ᱱᱤᱭᱟᱹ ᱠᱟᱱᱟ, ᱡᱟᱦᱟᱸ ᱡᱮ ᱢᱤᱫᱴᱮᱱ ᱠᱟᱛᱷᱟᱧ ᱢᱮᱱᱟ, ᱟᱵᱚᱣᱟᱜ ᱥᱟᱱᱛᱟᱞᱤ ᱯᱟᱹᱨᱥᱤ ᱨᱮᱱᱟᱝ ᱡᱟᱦᱟᱸ ᱥᱟᱶᱦᱮᱫ ᱠᱟᱱ ᱛᱟᱵᱚᱱᱟ, ᱡᱟᱦᱟᱸ ᱥᱟᱶᱦᱮᱫ ᱠᱷᱚᱡ ᱜᱮ ᱟᱵᱚᱣᱟᱜ ᱚᱛᱱᱚ, ᱱᱟᱜᱟᱢ, ᱥᱟᱬᱮᱥ ᱡᱚᱛᱚ ᱨᱮᱢ ᱪᱟᱞᱟᱣ ᱫᱟᱲᱮᱭᱟᱜᱼᱟ᱾ ᱪᱮᱫᱟᱜ ᱥᱮ ᱱᱤᱭᱟᱹ ᱞᱟᱦᱟ ᱨᱮᱱ ᱜᱮ ᱟᱵᱚᱨᱮᱱ ᱧᱮᱞ ᱠᱟᱹᱫᱟᱹᱧ ᱥᱮ ᱥᱚᱸᱜᱟᱭ ᱜᱚᱢᱠᱮ ᱯᱩᱛᱷᱤ ᱠᱚᱨᱮᱧ ᱯᱟᱲᱦᱟᱣ ᱠᱟᱫᱟ, ᱥᱮ ᱟᱵᱚᱨᱮᱱ ᱰᱚᱠᱴᱚᱨ ᱡᱚᱞᱚᱫᱷᱚᱨ ᱢᱮᱱ ᱠᱮᱫᱟ, "ᱫᱮᱥ ᱪᱚᱝ ᱟᱹᱪᱩᱨᱚᱜ ᱠᱟᱱ ᱭᱟ ᱜᱚᱸᱥᱟᱭ, ᱫᱤᱥᱚᱢ ᱪᱚ ᱵᱤᱦᱤᱨᱚᱜ ᱠᱟᱱ᱾" ᱱᱤᱭᱟᱹ ᱫᱚ ᱠᱤᱱᱛᱩ ᱥᱟᱭᱮᱱᱴᱤᱯᱷᱤᱠ ᱢᱤᱫᱴᱮᱱ ᱵᱮᱠᱠᱷᱟ ᱢᱮᱱᱟᱜᱼᱟ᱾ ᱯᱟᱹᱦᱤᱞ ᱫᱚ ᱠᱤᱱᱛᱩ ᱱᱤᱭᱟᱹ ᱫᱚ ᱪᱮᱫ, ᱟᱵᱚᱣᱟᱜ ᱚᱱᱞᱤ ᱯᱷᱚᱨ ᱵᱟᱦᱟ ᱯᱚᱨᱚᱵᱽ ᱨᱮᱜᱮ ᱟᱵᱚ ᱵᱚᱱ ᱥᱮᱨᱮᱧᱮᱫ ᱛᱟᱦᱮᱱᱟ, ᱢᱮᱱᱠᱷᱟᱱ ᱫᱚ ᱚᱱᱟ ᱫᱚ ᱥᱟᱬᱮᱥ ᱠᱟᱱᱟ, ᱵᱤᱜᱽᱜᱟᱱ ᱠᱟᱱᱟ᱾ ᱛᱟᱦᱞᱮ ᱱᱚᱜᱼᱚ ᱱᱚᱝᱠᱟ ᱢᱤᱫᱴᱮᱱ ᱟᱵᱚᱣᱟᱜ ᱚᱱᱚᱞᱤᱭᱟᱹ ᱠᱚᱣᱟᱜ ᱢᱚᱱᱮ ᱵᱷᱤᱛᱨᱤ ᱨᱮ ᱥᱤᱨᱡᱟᱹᱜ ᱢᱟ ᱡᱮ ᱟᱵᱚᱣᱟᱜ ᱥᱟᱶᱦᱮᱫ ᱠᱷᱚᱡ ᱜᱮ ᱱᱟᱜᱟᱢᱮ ᱛᱮᱭᱟᱨᱟ, ᱥᱟᱶᱦᱮᱫ ᱠᱷᱚᱡ ᱜᱮ ᱚᱛᱱᱚᱭ ᱛᱮᱭᱟᱨᱟ, ᱥᱟᱶᱦᱮᱫ ᱠᱷᱚᱡ ᱜᱮ ᱥᱟᱬᱮᱥᱮ ᱛᱮᱭᱟᱨᱟ᱾ ᱢᱤᱫᱴᱮᱱ ᱠᱟᱛᱷᱟ ᱱᱤᱭᱟᱹ ᱜᱮ ᱢᱮᱱᱟ, ᱪᱮᱫ ᱵᱟᱝ ᱛᱟᱢ, ᱪᱮᱫ ᱢᱮᱱᱟᱜ ᱛᱟᱢ, ᱥᱚᱫᱚᱨᱚᱜ ᱢᱮ ᱠᱷᱮᱨᱣᱟᱞ᱾ ᱢᱟ ᱛᱚᱵᱮ ᱡᱚᱛᱚ ᱠᱚᱜᱮ ᱡᱚᱦᱟᱨ᱾ ᱟᱭᱢᱟ ᱥᱟᱨᱦᱟᱣ᱾